ᱦᱮᱞᱳ, ᱡᱚᱦᱟᱨ ᱜᱮ᱾ ᱛᱮᱦᱮᱧ ᱵᱚᱱ ᱧᱮᱞᱟ ᱥᱟᱱᱛᱷᱟᱞᱤ ᱯᱚᱛᱨᱤᱠᱟ ᱠᱷᱚᱵᱚᱨ ᱥᱟᱠᱟᱢ ᱦᱚᱲ ᱥᱚᱢᱵᱟᱫ ᱵᱟᱨᱮᱛᱮ, ᱡᱟᱦᱟᱸ ᱠᱷᱚᱵᱚᱨ ᱥᱟᱠᱟᱢ ᱫᱚ ᱦᱚᱲ ᱥᱚᱢᱵᱟᱫ ᱠᱚ ᱢᱮᱛᱟᱣᱟᱜ ᱠᱟᱱᱟ᱾ ᱱᱚᱣᱟ ᱫᱚ ᱡᱩᱱ 1947 ᱠᱷᱚᱱ ᱫᱮᱣᱜᱷᱚᱨ ᱡᱮᱞᱟ ᱵᱤᱦᱟᱨ ᱥᱚᱨᱠᱟᱨ ᱦᱚᱛᱮᱛᱮ ᱪᱷᱟᱯᱟᱜ ᱠᱟᱱ ᱛᱟᱦᱮᱸᱫ᱾ ᱱᱚᱣᱟ ᱨᱮᱱ ᱥᱟᱵ ᱥᱟᱯᱲᱟᱣᱤᱡ ᱫᱚᱭ ᱛᱟᱦᱮᱸ ᱠᱟᱱᱟ ᱰᱚᱠᱴᱚᱨ ᱰᱩᱢᱟᱱ ᱥᱟᱦᱩ ᱥᱟᱢᱤᱨ᱾ ᱛᱚ ᱱᱩᱭ ᱵᱟᱫ ᱨᱮ ᱡᱟᱦᱟᱸ ᱛᱟᱦᱮᱸ ᱠᱟᱱ ᱥᱟᱵ ᱥᱟᱯᱲᱟᱣ ᱞᱮᱠᱟᱛᱮ ᱵᱟᱪᱷᱟᱣ ᱞᱮᱱ ᱱᱩᱭ ᱫᱚ ᱠᱮᱣᱚᱞ ᱨᱟᱢ ᱥᱚᱨᱮᱱᱮ ᱛᱟᱦᱮᱸ ᱠᱟᱱᱟ᱾ ᱱᱩᱭ ᱫᱚ 1984 ᱠᱷᱚᱱ 1986 ᱫᱷᱟᱹᱵᱤᱡ ᱮ ᱛᱟᱦᱮᱸ ᱠᱟᱱᱟ᱾ ᱛᱮᱥᱟᱨ ᱥᱟᱵ ᱥᱟᱯᱲᱟᱣ ᱞᱮᱠᱟᱛᱮ ᱡᱟᱦᱟᱸᱭ ᱵᱟᱪᱷᱟᱣ ᱞᱮᱱ ᱱᱩᱭ ᱫᱚᱭ ᱛᱟᱦᱮᱸ ᱠᱟᱱᱟ ᱵᱟᱹᱵᱩᱞᱟᱞ ᱢᱩᱨᱢᱩ᱾ ᱱᱩᱭ ᱫᱚ 1986 ᱠᱷᱚᱱ 2009 ᱫᱷᱟᱹᱵᱤᱡ ᱮ ᱛᱟᱦᱮᱸ ᱠᱟᱱᱟ᱾ ᱛᱚ ᱱᱚᱣᱟ ᱯᱚᱛᱨᱤᱠᱟ ᱨᱮᱭᱟᱜ ᱡᱟᱦᱟᱸ ᱚᱯᱷᱤᱥ ᱫᱮᱣᱜᱷᱚᱨ ᱨᱮ ᱛᱟᱦᱮᱸ ᱠᱟᱱ, ᱱᱚᱣᱟ ᱫᱚ ᱛᱟᱭᱱᱚᱢ ᱛᱮ ᱫᱮᱣᱜᱷᱚᱨ ᱠᱷᱚᱱ ᱠᱚ ᱵᱚᱫᱚᱞ ᱠᱮᱫᱟ, ᱡᱟᱦᱟᱸ ᱫᱚ ᱠᱟᱹᱴᱷᱤᱵᱟᱲᱤ ᱫᱩᱢᱠᱟ ᱛᱮᱠᱚ ᱩᱪᱟᱹᱲ ᱠᱮᱫᱟ᱾ ᱛᱚ ᱱᱚᱣᱟ ᱯᱚᱛᱨᱤᱠᱟ ᱱᱚᱰᱮ ᱫᱮᱣᱜᱷᱚᱨ ᱠᱷᱚᱱ ᱩᱪᱟᱹᱲ ᱠᱟᱛᱮ ᱠᱟᱹᱴᱷᱤᱵᱟᱲᱤ ᱫᱩᱢᱠᱟ ᱠᱷᱚᱱ ᱜᱮ ᱪᱷᱟᱯᱟᱜ ᱛᱮᱜᱮ ᱛᱟᱦᱮᱸ ᱠᱟᱱᱟ᱾ ᱱᱚᱣᱟ ᱯᱚᱛᱨᱤᱠᱟ ᱡᱟᱦᱟᱸ ᱛᱤᱱ ᱠᱷᱚᱱ ᱩᱪᱷᱟᱹᱱᱚᱜ ᱮᱦᱚᱵ ᱮᱱᱟ, ᱛᱚ ᱥᱟᱱᱛᱟᱲ ᱯᱟᱨᱜᱟᱱᱟ ᱨᱮᱱ ᱦᱚᱲ ᱠᱚ ᱞᱟᱹᱜᱤᱫ ᱟᱹᱰᱤ ᱜᱚᱨᱚᱵᱽ ᱟᱱᱟᱜ ᱠᱟᱛᱷᱟ ᱠᱚ ᱵᱩᱡᱷᱟᱹᱣ ᱠᱮᱫᱟ᱾ ᱡᱟᱦᱟᱸ ᱱᱚᱣᱟ ᱯᱚᱛᱨᱤᱠᱟ ᱨᱮ ᱡᱟᱦᱟᱸ ᱪᱷᱟᱯᱟᱜ ᱠᱟᱱ ᱛᱟᱦᱮᱸᱫ ᱠᱟᱹᱦᱱᱤ, ᱚᱱᱚᱞ, ᱚᱱᱚᱬᱦᱮ ᱟᱨ ᱮᱢᱟᱱ ᱠᱟᱛᱷᱟ ᱠᱚ, ᱡᱟᱦᱟᱸ ᱱᱚᱣᱟ ᱯᱟᱲᱦᱟᱣ ᱠᱟᱛᱮ ᱟᱠᱚ ᱦᱚᱸ ᱢᱚᱱᱮ ᱨᱮ ᱩᱥᱠᱩᱨ ᱡᱟᱱᱟᱢᱟᱜ ᱠᱚᱣᱟ, ᱡᱟᱦᱟᱸ ᱫᱚ ᱱᱚᱣᱟ ᱠᱚ ᱯᱚᱛᱨᱤᱠᱟ ᱧᱮᱞ ᱧᱮᱞ ᱛᱮ, ᱯᱟᱲᱦᱟᱣ ᱯᱟᱲᱦᱟᱣ ᱛᱮ ᱢᱤᱫ ᱚᱞᱚᱜ ᱠᱚ ᱫᱷᱩᱨᱟᱹᱣ ᱮᱱᱟ ᱟᱨ ᱚᱞ ᱚᱞ ᱛᱮ ᱡᱟᱦᱟᱸ ᱫᱚ ᱢᱤᱫ ᱵᱟᱨ ᱦᱚᱲ ᱚᱱᱚᱞᱤᱭᱟᱹ ᱦᱚᱸᱠᱚ ᱛᱮᱭᱟᱨ ᱟᱠᱟᱱᱟ, ᱡᱟᱦᱟᱸᱭ ᱠᱚᱣᱟᱜ ᱧᱩᱛᱩᱢ ᱱᱚᱰᱮ ᱦᱤᱡᱩᱜ ᱠᱟᱱᱟ ᱟᱫᱤᱛᱭᱚ ᱢᱤᱛᱨᱟ, ᱱᱟᱨᱟᱭᱚᱱ ᱥᱚᱨᱮᱱ, ᱵᱷᱟᱜᱽᱣᱚᱛ ᱢᱩᱨᱢᱩ, ᱠᱮᱣᱚᱞᱨᱟᱢ ᱥᱚᱨᱮᱱ, ᱵᱷᱟᱹᱭᱟᱹ ᱦᱟᱸᱥᱫᱟ, ᱪᱩᱱᱰᱟᱹ ᱥᱚᱨᱮᱱ, ᱥᱟᱭᱟᱢ ᱵᱮᱥᱨᱟ ᱟᱨ ᱫᱮᱵᱮᱱᱫᱨᱚ ᱴᱩᱰᱩ᱾ ᱱᱤᱠᱩ ᱱᱩᱠᱩ ᱚᱱᱚᱞᱤᱭᱟᱹ ᱠᱚ ᱵᱮᱱᱟᱣ ᱟᱠᱟᱱᱟ ᱱᱚᱣᱟ ᱦᱚᱲ ᱥᱚᱢᱵᱟᱫ ᱨᱮᱭᱟᱜ ᱧᱮᱞᱛᱮ᱾ ᱥᱮ ᱢᱟᱨᱥᱟᱞ ᱛᱮ, ᱡᱟᱦᱟᱸ ᱟᱵᱚ ᱵᱚᱱ ᱧᱮᱞ ᱠᱮᱫᱟ ᱱᱚᱣᱟ ᱚᱱᱚᱞ ᱥᱟᱠᱟᱢ ᱵᱟᱵᱚᱫ ᱛᱮ᱾ ᱛᱮᱦᱮᱧᱟᱜ ᱵᱷᱤᱰᱤᱭᱳ ᱫᱚᱵᱚᱱ ᱢᱩᱪᱟᱹᱫ ᱮᱫ ᱠᱟᱱᱟ᱾ ᱟᱨ ᱫᱟᱨᱟᱭ ᱵᱷᱤᱰᱤᱭᱳ ᱨᱮ ᱱᱚᱝᱠᱟ ᱵᱚᱱ ᱧᱟᱯᱟᱢᱟ᱾ ᱥᱟᱱᱟᱢ ᱠᱚ ᱛᱚᱵᱮ ᱡᱚᱦᱟᱨ ᱜᱮ᱾